ᱧᱮᱞᱮ ᱯᱮ ᱡᱩᱢ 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 ᱡᱩᱢᱲᱤ ᱰᱟᱝ᱾ No, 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 no. ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱠᱩᱭᱞᱤ, ᱟᱢ ᱜᱮ ᱵᱟ? ᱤᱧ ᱞᱟᱹᱭ ᱪᱚ ᱯᱩᱞᱤᱥ ᱠᱚᱠᱚ ᱦᱮᱡ ᱮᱱᱟ, ᱵᱟᱠᱷᱟᱡ ᱫᱚ ᱛᱟᱞᱟ ᱠᱚᱲᱟᱢ ᱨᱤᱧ ᱥᱚᱵᱚᱜ ᱟᱠᱚᱣᱟ ᱦᱩᱱᱟᱹᱝ᱾ ᱡᱤᱞ ᱡᱟᱝᱤᱧ ᱵᱷᱮᱜᱟᱨ ᱠᱮ ᱛᱟᱠᱚᱣᱟ᱾ ᱵᱟᱠᱚ ᱴᱷᱤᱠᱟᱹ ᱠᱟᱹᱫᱤᱧᱟ ᱤᱧ ᱫᱚ ᱢᱤᱫᱴᱟᱝ ᱟᱹᱰᱤ ᱢᱟᱨᱟᱝ ᱰᱚᱱ ᱠᱟᱹᱱᱟᱹᱧ᱾ ᱥᱮ ᱵᱟᱝ? ᱡᱚᱢ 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 ᱟᱹᱰᱤ ᱰᱚᱱ᱾ ᱟᱪᱪᱷᱟ, ᱪᱮᱫ ᱠᱷᱚᱵᱚᱨ? ᱦᱮᱸ᱾ ᱟᱹᱵᱤᱱ ᱵᱤᱱ ᱞᱟᱹᱭ ᱞᱮᱜᱼᱟ ᱥᱮ ᱱᱟᱣᱟ ᱯᱟᱨᱴᱱᱟᱨ ᱟᱹᱜᱩ ᱟᱠᱟᱱᱟᱭ? ᱦᱳᱭ, ᱯᱟᱨᱴᱱᱟᱨ ᱢᱤᱫᱴᱟᱝ ᱫᱚᱨᱠᱟᱨᱚᱜᱼᱟ᱾ ᱪᱮᱞᱟ, ᱪᱮᱞᱟ᱾ ᱟᱹᱜᱩ ᱟᱠᱟᱫᱮᱭᱟᱞᱤᱧ᱾ ᱟᱹᱜᱩ? ᱚᱠᱚᱭ? ᱟᱹᱵᱤᱱ ᱥᱟᱢᱟᱝ ᱨᱮ᱾ ᱡᱚᱢ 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 ᱟᱹᱰᱤ ᱰᱚᱱ᱾ ᱢᱟᱞᱴᱟ ᱵᱷᱟᱹᱜᱤ ᱢᱮᱱᱟᱭᱟ᱾ ᱵᱷᱟᱹᱜᱤ ᱢᱮᱱᱟᱭᱟ᱾ ᱢᱟᱞᱴᱟ ᱵᱷᱟᱹᱜᱤ ᱢᱮᱱᱟᱭᱟ᱾ ᱠᱟᱹᱢᱤ ᱨᱮ ᱞᱟᱜᱟᱜᱼᱟᱭ, ᱠᱟᱹᱢᱤ ᱨᱮ ᱞᱟᱜᱟᱜᱼᱟᱭ᱾ ᱠᱟᱹᱢᱤᱭᱟᱢ ᱛᱚ? ᱦᱮᱸ᱾ ᱱᱚᱸᱰᱮ ᱫᱚ ᱢᱚᱱᱮ ᱮᱢ ᱠᱟᱛᱮᱫ ᱠᱟᱹᱢᱤ ᱦᱩᱭᱩᱜᱼᱟ᱾ ᱦᱳᱭ ᱜᱚᱢᱠᱮ, ᱴᱷᱤᱠ᱾ ᱟᱨ ᱵᱟᱝᱠᱷᱟᱱ ᱫᱚ ᱱᱚᱜᱼᱚᱭ᱾ ᱵᱟᱝᱟ ᱜᱚᱢᱠᱮ, ᱵᱚᱛᱚᱨᱚᱜᱼᱟᱭ ᱜᱤᱫᱽᱨᱟᱹ ᱴᱟᱜ᱾ ᱵᱚᱛᱚᱨᱚᱜᱼᱟ᱾ ᱦᱳᱭ᱾ ᱡᱚᱦᱟᱨ ᱜᱮ, ᱡᱚᱦᱟᱨ ᱜᱮ᱾ ᱛᱮᱦᱮᱧ ᱜᱮ᱾ ᱦᱳᱭ, ᱛᱮᱦᱮᱧ ᱜᱮ ᱡᱚᱭᱮᱱ ᱠᱟᱜᱼᱟᱭ ᱥᱮ? ᱥᱟᱨᱟ ᱜᱷᱟᱹᱲᱤ ᱡᱚᱦᱟᱨᱟᱹᱧ ᱢᱮ, ᱵᱩᱡᱷᱟᱹᱣ᱾ ᱟᱪᱪᱷᱟ ᱠᱩᱭᱞᱤ, ᱱᱩᱭᱟᱜ ᱧᱩᱛᱩᱢ ᱫᱚ ᱪᱮᱫ? ᱱᱩᱭᱟᱜ ᱧᱩᱛᱩᱢ? ᱦᱳᱭ᱾ ᱪᱷᱟᱹᱭᱞᱤ, ᱪᱷᱟᱹᱭᱞᱤ᱾ ᱪᱷᱟᱹᱭᱞᱤ ᱵᱟ? ᱦᱳᱭ᱾ ᱪᱷᱟᱹᱭᱞᱤ ᱵᱟ? ᱦᱳᱭ᱾ ᱧᱩᱛᱩᱢ ᱛᱟᱢ ᱪᱷᱟᱹᱭᱞᱤ᱾ ᱛᱤᱥ ᱨᱮᱦᱚᱸ ᱟᱞᱚᱢ ᱥᱟᱡᱟᱜᱼᱟ ᱵᱟᱹᱭᱨᱤ᱾ ᱟᱢᱟᱜ ᱛᱤ ᱧᱮᱞᱛᱮ ᱵᱟᱲᱟᱭᱚᱜ ᱠᱟᱱᱟ ᱟᱢ ᱫᱚ ᱠᱟᱱᱟᱢ ᱵᱟᱹᱦᱩ ᱠᱩᱲᱤ᱾ ᱠᱩᱭᱞᱤ᱾ ᱜᱚᱢᱠᱮ᱾ ᱟᱢ ᱢᱟ ᱰᱟᱺᱜᱩᱣᱟᱹ ᱠᱩᱲᱤ ᱟᱹᱜᱩᱧ ᱞᱟᱹᱭᱟᱫ ᱢᱮ ᱛᱟᱦᱮᱸᱜᱼᱟ, ᱵᱟᱹᱦᱩ ᱠᱩᱲᱤ ᱚᱠᱟ ᱠᱷᱚᱱᱮ ᱦᱮᱡ? ᱜᱚᱢᱠᱮ, ᱦᱮᱸ᱾ ᱪᱮᱫ ᱤᱧ ᱪᱤᱠᱟᱹᱭᱟ ᱢᱟᱥᱮ? ᱱᱩᱭ ᱠᱟᱹᱢᱤ ᱵᱟᱠᱷᱨᱟᱭ ᱨᱟᱜ ᱵᱟᱲᱟ ᱠᱮᱜᱼᱟ ᱦᱟᱸᱰᱮ ᱱᱟᱰᱮ᱾ ᱟᱪᱪᱷᱟ, ᱟᱪᱪᱷᱟ᱾ ᱤᱧ ᱫᱚ ᱤᱠᱟᱹ ᱠᱟᱹᱧ ᱵᱤᱱ᱾ ᱤᱧ ᱫᱚ ᱠᱟᱹᱢᱤ ᱧᱟᱢ ᱵᱟᱠᱷᱨᱟᱧ ᱛᱚᱞᱟᱥ ᱵᱟᱲᱟᱭᱮᱫ ᱛᱟᱦᱮᱸᱫ᱾ ᱟᱪᱪᱷᱟ, ᱟᱪᱪᱷᱟ᱾ ᱢᱮᱱᱠᱷᱟᱱ ᱟᱞᱮ ᱚᱲᱟᱜ ᱨᱮ ᱫᱚᱢᱮ ᱞᱮ ᱨᱮᱸᱜᱮᱡᱼᱟ᱾ ᱫᱚᱢᱮ ᱯᱮ ᱨᱮᱸᱜᱮᱡ? ᱦᱳᱭ, ᱤᱧ ᱡᱟᱶᱟᱭ ᱦᱚᱸᱭ ᱨᱩᱣᱟᱹᱜ ᱠᱟᱱᱟ᱾ ᱳᱦᱳ, ᱳᱦᱳ᱾ ᱩᱱᱤ ᱯᱩᱨᱟᱹ ᱵᱮᱰ ᱯᱮᱥᱮᱱᱴ ᱵᱮᱱᱟᱣ ᱟᱠᱟᱱᱟ᱾ ᱟᱪᱪᱷᱟ, ᱟᱪᱪᱷᱟ᱾ ᱚᱱᱟᱛᱮ ᱠᱟᱹᱢᱤ ᱛᱚᱞᱟᱥ ᱨᱤᱧ ᱛᱟᱦᱮᱸ ᱠᱟᱱᱟ᱾ ᱱᱩᱭ ᱢᱟᱹᱭᱤᱧ ᱧᱟᱢ ᱠᱮᱫᱮ ᱠᱷᱟᱱ ᱱᱩᱭ ᱥᱟᱞᱟᱜ ᱤᱧ ᱦᱮᱡ ᱮᱱᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱡᱩᱫᱤ ᱠᱟᱹᱢᱤ ᱵᱟᱠᱷᱨᱟᱢ ᱦᱮᱡ ᱟᱠᱟᱱᱟ, ᱴᱷᱤᱠ ᱜᱮᱭᱟ, ᱠᱟᱹᱢᱤᱢ ᱧᱟᱢᱟ, ᱠᱟᱹᱢᱤᱢ ᱧᱟᱢᱟ, ᱠᱟᱹᱢᱤᱢ ᱧᱟᱢᱟ᱾ ᱟᱪᱪᱷᱟ, ᱟᱢ ᱡᱟᱶᱟᱭ ᱫᱚ ᱛᱚᱵᱮ ᱵᱮᱰ ᱯᱮᱥᱮᱱᱴ ᱠᱟᱱᱟ? ᱦᱳᱭ᱾ ᱴᱟᱠᱟ ᱞᱟᱹᱠᱛᱤ? ᱟᱹᱰᱤ ᱜᱟᱱ ᱴᱟᱠᱟ ᱞᱟᱹᱠᱛᱤ ᱛᱟᱹᱞᱤᱧ᱾ ᱴᱷᱤᱠ ᱜᱮᱭᱟ, ᱱᱚᱰᱮ ᱢᱚᱱᱮ ᱮᱢ ᱠᱟᱛᱮ ᱠᱟᱹᱢᱤ ᱢᱮ ᱟᱨ ᱴᱟᱠᱟ ᱤᱫᱤᱭ ᱢᱮ᱾ ᱦᱳᱭ᱾ ᱦᱩᱭᱱᱟ? ᱟᱪᱪᱷᱟ, ᱛᱚᱵᱮ ᱠᱟᱹᱢᱤ ᱥᱮᱱ ᱵᱚᱱ ᱥᱮᱱᱚᱜᱼᱟ᱾ ᱴᱷᱤᱠ ᱜᱮᱭᱟ᱾ ᱠᱩᱭᱞᱤ, ᱦᱚᱞᱟ ᱡᱮ ᱢᱟᱞ ᱠᱤᱰᱱᱟᱯ ᱤᱧ ᱞᱟᱹᱭᱟᱫ ᱢᱮ ᱛᱟᱦᱮᱸᱜᱼᱟ, ᱦᱮᱸ? ᱚᱱᱟ ᱠᱟᱹᱢᱤ ᱟᱛᱨᱟ ᱨᱮ ᱢᱮᱱᱟᱜᱼᱟ᱾ ᱢᱟᱞ? ᱥᱮ ᱵᱟᱝᱟ? ᱦᱳᱭ ᱜᱚᱢᱠᱮ, ᱢᱟᱞ᱾ ᱦᱳᱭ, ᱟᱢ ᱪᱟᱞᱟᱜ ᱢᱮ, ᱦᱮᱸ? ᱱᱟᱣᱟ ᱦᱚᱲ ᱠᱟᱱᱟᱢ, ᱱᱩᱭ ᱡᱷᱚᱛᱚ ᱠᱟᱛᱷᱟᱭ ᱞᱟᱹᱭᱟᱢᱟᱭ᱾ ᱤᱧ ᱫᱚ ᱫᱤᱱ ᱦᱤᱞᱳᱜ ᱱᱟᱣᱟ ᱱᱟᱣᱟ ᱢᱟᱞ ᱫᱚᱨᱠᱟᱨ᱾ ᱦᱩᱭᱱᱟ? ᱪᱟᱞᱟᱜ ᱢᱮ, ᱤᱫᱤᱭ ᱢᱮ, ᱵᱮᱥ ᱴᱷᱤᱠ ᱵᱩᱡᱷᱟᱹᱣᱟᱭ ᱢᱮ᱾ ᱟᱨ ᱛᱮᱦᱮᱧ ᱡᱟᱦᱟᱸ ᱞᱮᱠᱟ ᱨᱮᱜᱮ ᱱᱟᱣᱟ ᱢᱟᱞ ᱢᱤᱫᱴᱟᱝ ᱫᱚᱨᱠᱟᱨ᱾ ᱴᱷᱤᱠ ᱢᱮᱱᱟᱜᱼᱟ ᱜᱚᱢᱠᱮ᱾ ᱦᱩᱭᱱᱟ? ᱦᱮᱸ᱾ ᱫᱩ, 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 ᱥᱮᱱᱚᱜ ᱵᱤᱱ, ᱠᱟᱹᱢᱤ ᱨᱮ ᱞᱟᱜᱟᱜ ᱵᱤᱱ᱾ ᱡᱚᱦᱟᱨ ᱜᱮ ᱜᱚᱢᱠᱮ, ᱡᱚᱦᱟᱨ ᱜᱮ, ᱡᱚᱦᱟᱨ ᱜᱮ᱾ ᱠᱟᱹᱢᱤ ᱨᱮ ᱞᱟᱜᱟᱜ ᱵᱤᱱ ᱫᱩ᱾ ᱮ ᱱᱟ, ᱪᱮᱫ? ᱟᱸᱡᱚᱢ ᱢᱮᱥᱮ, ᱱᱩᱭ ᱫᱚ ᱚᱠᱟ ᱞᱮᱠᱟᱱ ᱰᱚᱱ ᱠᱟᱱᱟᱭ ᱢᱟᱥᱮ? ᱫᱤᱱ ᱜᱮᱛᱟᱭ ᱢᱟᱞ ᱫᱚᱨᱠᱟᱨ᱾ ᱱᱟ, ᱚᱠᱟᱨᱮᱢ ᱧᱟᱢᱟᱭ ᱠᱟᱱᱟ ᱚᱱᱠᱟᱱ ᱠᱩᱲᱤ ᱫᱚ ᱢᱟᱥᱮ? ᱫᱤᱱ ᱜᱮ ᱮᱴᱟᱜ ᱮᱴᱟᱜ ᱢᱟᱞᱮᱢ ᱟᱹᱜᱩᱣᱟᱭ ᱠᱟᱱᱟ᱾ ᱮ ᱱᱟ, ᱢᱟᱞ ᱢᱮᱱ ᱫᱚ ᱠᱩᱲᱤ ᱫᱚ ᱵᱟᱝᱟ᱾ ᱟᱫᱚ? ᱢᱟᱞ ᱢᱮᱱ ᱫᱚ ᱥᱤᱢ᱾ ᱥᱤᱢ? ᱚ ᱦᱚ, ᱢᱟᱞ ᱢᱮᱱ ᱫᱚ ᱥᱤᱢ᱾ ᱱᱟ, ᱩᱱᱟᱹᱜ ᱥᱤᱢ ᱫᱚ ᱚᱠᱟ ᱠᱷᱚᱱᱮᱢ ᱧᱟᱢᱟᱭ ᱠᱟᱱᱟ ᱱᱩᱭ ᱫᱚ? ᱮ ᱱᱟ, ᱚᱱᱟ ᱠᱟᱛᱷᱟ ᱟᱞᱚᱢ ᱞᱟᱹᱭᱟ ᱱᱟ, ᱢᱚᱴᱷᱮ ᱢᱚᱴᱷᱮ ᱟᱞᱚᱢ ᱞᱟᱹᱭᱟ᱾ ᱱᱮᱛᱟᱨ ᱟᱞᱮ ᱴᱚᱞᱟ ᱨᱮ ᱰᱟᱹᱦᱲᱤ ᱫᱚ ᱵᱟᱠᱚ ᱫᱟᱬᱟᱱ ᱠᱟᱱᱟ᱾ ᱛᱚᱵᱮ? ᱡᱩᱫᱤ ᱫᱟᱬᱟᱱ ᱠᱟᱱᱟᱭ, ᱩᱱᱤ ᱫᱚ ᱤᱧ᱾ ᱟᱢ? ᱢᱤᱫ ᱫᱤᱱ ᱦᱤᱞᱳᱜ ᱯᱩᱸᱰ ᱥᱟᱹᱲᱤ ᱵᱟᱸᱫᱮ ᱠᱟᱛᱮ ᱴᱚᱞᱟ ᱴᱚᱞᱟ ᱛᱤᱧ ᱫᱟᱬᱟᱱ ᱠᱟᱱ ᱛᱟᱦᱮᱸᱫ᱾ ᱢᱮᱱᱠᱷᱟᱱ ᱩᱱᱤ ᱴᱩᱨᱤᱭᱟᱹ ᱵᱩᱰᱷᱤ ᱤᱡ ᱡᱚᱝᱮ ᱚᱰᱚᱠ ᱞᱮᱱᱟᱭ᱾ ᱤᱧ ᱧᱮᱞ ᱠᱟᱛᱮ ᱩᱱᱤ ᱤᱡ ᱪᱮᱛᱟᱱ ᱨᱮᱜᱮ ᱯᱷᱤᱴ ᱮᱱᱟ᱾ ᱤᱡ ᱪᱮᱛᱟᱱ ᱨᱮᱜᱮ ᱯᱷᱤᱴ ᱮᱱᱟᱭ? ᱪᱤᱠᱟᱹᱛᱮ ᱱᱟ ᱵᱟᱭ ᱯᱷᱤᱴᱚᱜᱼᱟ? ᱩᱱᱤ ᱢᱟᱭ ᱵᱟᱲᱟᱭᱟ ᱰᱟᱹᱱ ᱠᱟᱱᱟᱢ ᱢᱮᱱᱛᱮ᱾ ᱢᱟᱥᱮ ᱞᱟᱹᱭ ᱢᱮ, ᱟᱯᱮ ᱴᱚᱞᱟ ᱨᱮᱫᱚ ᱥᱤᱢ ᱫᱚᱠᱚ ᱥᱟᱨᱮᱡ ᱟᱠᱟᱱᱟ ᱥᱮᱠᱚ ᱪᱟᱵᱟᱭᱮᱱᱟ? ᱵᱟᱝᱟ ᱱᱟ ᱵᱟᱝᱟ, ᱟᱞᱮ ᱴᱚᱞᱟ ᱨᱮᱫᱚ ᱢᱤᱫᱴᱟᱝ ᱜᱟᱱ ᱚᱲᱟᱜ ᱨᱮᱦᱚᱸ ᱥᱤᱢ ᱜᱮ ᱵᱟᱹᱱᱩᱜ ᱠᱚᱣᱟ᱾ ᱵᱟᱹᱱᱩᱜ ᱠᱚᱣᱟ? ᱵᱟᱹᱱᱩᱜ ᱠᱚᱣᱟ᱾ ᱛᱩᱭᱩ ᱟᱨ ᱨᱩᱸᱰᱟᱹ ᱦᱮᱡ ᱠᱟᱛᱮ ᱥᱤᱢᱮ ᱟᱹᱛᱠᱤᱨᱮᱫ ᱠᱚᱣᱟ ᱢᱮᱱᱛᱮ ᱟᱞᱮ ᱴᱚᱞᱟ ᱨᱮ ᱡᱷᱚᱛᱚ ᱦᱚᱲ ᱜᱮᱠᱚ ᱵᱟᱲᱟᱭᱟ᱾ ᱡᱩᱫᱤ ᱠᱚ ᱵᱟᱲᱟᱭ ᱧᱟᱢᱟ ᱩᱱᱤ ᱛᱩᱭᱩ ᱨᱩᱸᱰᱟᱹ ᱫᱚ ᱤᱧ ᱠᱟᱹᱱᱟᱹᱧ ᱢᱮᱱᱛᱮ, ᱛᱚᱵᱮ ᱫᱟᱞ ᱫᱟᱞ ᱛᱮ ᱤᱧ ᱫᱚᱠᱚ ᱫᱟᱞ ᱜᱚᱡ ᱩᱛᱟᱹᱨᱤᱧᱟ᱾ ᱢᱮᱱᱠᱷᱟᱱ ᱩᱱᱤ ᱡᱩᱢᱲᱤ ᱰᱚᱱ ᱨᱮᱱᱟᱜ ᱢᱚᱱᱮ ᱨᱮᱱᱟᱜ ᱠᱟᱛᱷᱟᱭ ᱵᱩᱡᱷᱟᱹᱣ ᱫᱟᱲᱮᱭᱟᱜ ᱠᱟᱱᱟ? ᱮ ᱱᱟ, ᱟᱢ ᱟᱞᱚᱢ ᱪᱤᱱᱛᱟᱹᱜᱼᱟ, ᱡᱩᱢᱲᱤ ᱰᱚᱱ ᱠᱮᱥᱮᱨ ᱵᱟᱭ ᱵᱩᱡᱷᱟᱹᱣᱮᱫ ᱛᱟᱢᱟ, ᱤᱧᱤᱧ ᱵᱩᱡᱷᱟᱹᱣ ᱛᱟᱢᱟ᱾ ᱤᱧ ᱴᱷᱮᱱ ᱢᱤᱫᱴᱮᱡ ᱟᱭᱰᱤᱭᱟ ᱢᱮᱱᱟᱜᱼᱟ᱾ ᱟᱭᱰᱤᱭᱟ ᱢᱮᱱᱟᱜᱼᱟ? ᱪᱮᱫ ᱟᱭᱰᱤᱭᱟ? ᱡᱩᱢᱲᱤ ᱰᱚᱱ ᱡᱟᱦᱟᱸ ᱛᱤᱱᱟᱹᱜ ᱯᱩᱭᱥᱟᱹᱭ ᱮᱢᱟ ᱞᱟᱝ ᱠᱟᱱᱟ, ᱚᱱᱟ ᱯᱩᱭᱥᱟᱹ ᱛᱮ ᱢᱟᱨᱠᱮᱴ ᱪᱟᱞᱟᱣ ᱛᱮ ᱵᱚᱭᱞᱚᱨ ᱡᱤᱞ ᱞᱟᱝ ᱟᱹᱜᱩᱣᱟᱭᱟ ᱟᱨ ᱩᱛᱩ ᱟᱛᱮ ᱞᱟᱝ ᱤᱫᱤᱭᱟᱭᱟ᱾ ᱩᱱᱤ ᱵᱷᱟᱹᱵᱤᱭᱟᱭ ᱟᱹᱛᱩ ᱨᱮᱱ ᱥᱤᱢ ᱜᱮ ᱩᱛᱩ ᱟᱛᱮ ᱞᱟᱝ ᱤᱫᱤᱭᱟᱭ ᱠᱟᱱᱟ ᱢᱮᱱᱛᱮ᱾ ᱟᱨ ᱢᱚᱥᱞᱟ ᱯᱩᱭᱥᱟᱹ ᱞᱟᱝ ᱠᱚᱭᱟ, ᱚᱱᱟ ᱠᱷᱚᱱ ᱜᱮ ᱮᱲᱟᱭᱟᱞᱟᱝ ᱟᱫᱚ᱾ ᱫᱚᱢᱮ ᱞᱟᱝ ᱪᱷᱩᱞᱟᱹᱣᱮᱭᱟ᱾ ᱰᱷᱮᱨ ᱰᱷᱮᱨ ᱞᱟᱝ ᱠᱚᱭᱟ, ᱫᱚᱢᱮ ᱞᱟᱝ ᱪᱷᱩᱞᱟᱹᱣᱮᱭᱟ᱾ ᱴᱷᱤᱠ᱾ ᱪᱚᱞᱚ ᱞᱟᱝ᱾ ᱪᱚᱞᱚ᱾ No, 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 no. ᱜᱚᱢᱠᱮ᱾ ᱡᱚᱦᱟᱨ ᱜᱮ, ᱡᱚᱦᱟᱨ ᱜᱮ᱾ ᱥᱮᱴᱮᱨ ᱱᱟᱵᱤᱱ ᱠᱩᱭᱞᱤ ᱟᱨ ᱪᱷᱟᱹᱭᱞᱤ? ᱦᱳᱭ ᱜᱚᱢᱠᱮ᱾ ᱥᱮᱴᱮᱨ ᱱᱟᱵᱤᱱ ᱛᱚ? ᱦᱳᱭ᱾ ᱪᱤᱠᱟᱹᱭᱮᱱᱟ ᱜᱚᱢᱠᱮ? ᱠᱩᱭᱞᱤ᱾ ᱜᱚᱢᱠᱮ᱾ ᱟᱢ ᱢᱟᱧ ᱢᱮᱛᱟᱜ ᱢᱮ ᱛᱟᱦᱮᱸᱜᱼᱟ ᱢᱟᱞ ᱟᱹᱜᱩ᱾ ᱢᱟᱞ ᱫᱚ ᱩᱠᱩᱨᱤᱡ? ᱜᱚᱢᱠᱮ, ᱱᱚᱜᱼᱚᱭ ᱞᱮᱜ ᱯᱤᱥ᱾ ᱞᱮᱜ ᱯᱤᱥ? ᱟᱹᱵᱤᱱ ᱞᱟᱹᱜᱤᱫ᱾ ᱢᱮᱱᱫᱚ ᱥᱤᱫᱷᱟᱹ ᱩᱛᱩ ᱠᱟᱛᱮ? ᱟᱨ ᱵᱟ ᱪᱮᱫᱠᱟ? ᱮ ᱵᱟᱯ ᱨᱮ᱾ ᱟᱹᱞᱤᱧ ᱞᱤᱧ ᱵᱷᱟᱹᱵᱤ ᱠᱮᱜᱼᱟ ᱱᱚᱜᱼᱚᱭ ᱤᱫᱤ ᱠᱟᱛᱮ, ᱩᱛᱩ ᱠᱟᱛᱮ᱾ ᱚᱱᱟᱛᱮ ᱨᱮᱸᱜᱮᱡ ᱪᱟᱵᱟ ᱠᱟᱵᱤᱱᱟ ᱦᱟᱸᱜ᱾ ᱚᱱᱟᱛᱮ ᱢᱤᱫ ᱫᱮᱠᱷᱟ ᱩᱛᱩ ᱠᱟᱛᱮ ᱜᱮᱞᱤᱧ ᱟᱹᱜᱩ ᱠᱮᱜᱼᱟ᱾ ᱢᱤᱫ ᱫᱷᱟᱣ ᱨᱮ ᱩᱛᱩ ᱠᱟᱛᱮ ᱢᱚᱥᱞᱟ ᱮᱢ ᱠᱟᱛᱮ ᱨᱮᱰᱤ ᱠᱟᱛᱮ ᱟᱹᱜᱩ? ᱯᱩᱨᱟᱹ᱾ ᱦᱮᱸ? ᱦᱳᱭ᱾ ᱟᱪᱪᱷᱟ, ᱱᱚᱣᱟ ᱟᱭᱰᱤᱭᱟ ᱫᱚ ᱚᱠᱚᱭᱟᱜ? ᱜᱚᱢᱠᱮ, ᱪᱷᱟᱹᱭᱞᱤᱭᱟᱜ᱾ ᱪᱷᱟᱹᱭᱞᱤ, ᱪᱷᱟᱹᱭᱞᱤ ᱮᱠ ᱱᱚᱢᱵᱚᱨ ᱢᱮᱱᱛᱮᱧ ᱵᱩᱡᱷᱟᱹᱣ ᱩᱛᱟᱹᱨ ᱠᱮᱫ ᱢᱮᱭᱟ᱾ ᱛᱮᱦᱮᱧ ᱠᱷᱚᱡ ᱫᱚ ᱫᱚᱨᱢᱟ ᱵᱟᱹᱲᱛᱤ ᱧᱚᱜ ᱤᱧ ᱮᱢᱟᱢᱟ᱾ ᱦᱩᱭᱱᱟ? ᱫᱚᱨᱢᱟ ᱵᱟᱹᱲᱛᱤ ᱧᱚᱜ ᱤᱧ ᱮᱢᱟᱢᱟ᱾ ᱱᱚᱝᱠᱟ ᱜᱮ ᱤᱧ ᱫᱚ ᱱᱚᱜᱼᱚᱭ ᱱᱚᱝᱠᱟ ᱢᱟᱞ ᱜᱮ ᱫᱚᱨᱠᱟᱨ᱾ ᱜᱚᱢᱠᱮ, ᱡᱚᱦᱟᱨ ᱜᱮ᱾ ᱠᱟᱹᱢᱤᱢ ᱴᱷᱤᱠᱟᱹ ᱠᱮᱜᱼᱟ ᱛᱚ? ᱦᱮᱸ᱾ ᱱᱚᱣᱟ ᱢᱟᱞ ᱜᱮ ᱫᱤᱱ ᱦᱤᱞᱳᱜ ᱫᱚᱨᱠᱟᱨ, ᱨᱮᱰᱤ ᱠᱟᱛᱮᱫ ᱟᱹᱜᱩᱣᱟᱹᱧ ᱠᱷᱟᱱᱮᱢ ᱟᱨᱦᱚᱸ ᱵᱳᱱᱟᱥ ᱤᱧ ᱮᱢᱟᱢᱟ, ᱵᱳᱱᱟᱥ᱾ ᱵᱳᱱᱟᱥ᱾ ᱟᱹᱰᱤ ᱠᱩᱥᱤᱧ ᱵᱩᱡᱷᱟᱹᱣ ᱠᱮᱜᱼᱟ᱾ ᱜᱚᱢᱠᱮ, ᱛᱚᱵᱮ ᱜᱚᱢᱠᱮ, ᱫᱩᱲᱩᱵ ᱵᱤᱱ ᱢᱟ᱾ ᱫᱩᱲᱩᱵ, ᱫᱩᱲᱩᱵ ᱩᱛᱟᱹᱨ, ᱦᱮᱸ? ᱴᱷᱤᱠ ᱜᱮᱭᱟ ᱛᱚᱵᱮ᱾ ᱦᱟᱹᱱᱤ ᱱᱟ ᱧᱮᱞᱮ ᱯᱮ ᱡᱩᱢ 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 ᱡᱩᱢᱲᱤ ᱰᱚᱱ᱾ ᱦᱟᱹᱱᱤ ᱱᱟ ᱧᱮᱞᱮ ᱯᱮ ᱡᱩᱢ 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 ᱡᱩᱢᱲᱤ ᱰᱚᱱ᱾ ᱦᱟᱹᱱᱤ ᱱᱟ ᱧᱮᱞᱮ ᱯᱮ ᱡᱩᱢ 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 ᱡᱩᱢᱲᱤ ᱰᱚᱱ᱾ ᱡᱩᱢᱲᱤ ᱰᱟᱱ᱾ ᱦᱟᱹᱱᱤ ᱱᱟ ᱧᱮᱞᱮ ᱯᱮ ᱡᱩᱢ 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 ᱡᱩᱢᱲᱤ ᱰᱟᱱ᱾ ᱪᱮᱫ? ᱪᱮᱫ ᱮᱢ ᱪᱤᱠᱟᱹᱭ ᱠᱟᱱᱟ? ᱤᱧ ᱫᱚ ᱡᱚᱢ ᱥᱟᱱᱟᱧ ᱠᱟᱱᱟ᱾ ᱥᱟᱢᱵᱲᱟᱣ ᱛᱟᱢ ᱱᱟ, ᱥᱟᱢᱵᱲᱟᱣ ᱛᱟᱢ᱾ ᱚᱱᱟ ᱩᱞᱤ ᱫᱟᱜ ᱵᱷᱚᱨᱚᱜ ᱠᱟᱱ ᱫᱚ ᱪᱤᱠᱟᱹᱢ ᱟᱠᱚᱴᱟ? ᱤᱧ ᱱᱚᱜᱼᱚᱭ ᱧᱮᱞᱤᱧ ᱢᱮ ᱱᱟ, ᱤᱧ ᱥᱟᱢᱵᱲᱟᱣ ᱠᱟᱛᱮ ᱢᱤᱱᱟᱹᱧᱟ, ᱱᱩᱱᱟᱹᱜ ᱥᱮᱨᱢᱟ ᱪᱟᱹᱠᱨᱤ ᱠᱟᱹᱧ, ᱵᱟᱰᱟᱭᱟᱢ? ᱚᱱᱟ ᱪᱤᱠᱟᱹᱛᱮ ᱱᱟ ᱚᱱᱠᱟᱢ ᱥᱟᱢᱵᱲᱟᱣ ᱫᱟᱲᱮᱭᱟᱜ ᱠᱟᱱ ᱛᱟᱦᱮᱸ, ᱤᱧ ᱢᱟ ᱵᱟᱹᱧ ᱥᱟᱢᱵᱲᱟᱣ ᱫᱟᱲᱮᱭᱟᱜ ᱠᱟᱱᱟ, ᱠᱷᱟᱹᱞᱤ ᱚᱱᱟ ᱧᱮᱞ ᱛᱮᱜᱮ ᱥᱮ ᱞᱟᱡ ᱨᱮ ᱪᱩᱴᱤᱭᱟᱹ ᱠᱚᱠᱚ ᱫᱟᱹᱲᱮᱜᱼᱟ ᱱᱟ᱾ ᱮᱱᱟ ᱥᱟᱢᱵᱲᱟᱣ ᱛᱟᱢ ᱱᱟ, ᱡᱟᱹᱥᱛᱤ ᱟᱞᱚᱢ ᱚᱰᱚᱠ ᱦᱚᱪᱚᱭᱟ᱾ ᱜᱚᱢᱠᱮ, ᱡᱚᱦᱟᱨ ᱜᱮ᱾ ᱪᱟᱭᱞᱮ? ᱦᱮᱸ᱾ ᱠᱚᱭᱞᱮ? ᱦᱮᱸ᱾ ᱪᱮᱫ ᱵᱤᱱ ᱨᱚᱯᱚᱲ ᱠᱟᱱᱟ? ᱜᱚᱢᱠᱮ, ᱪᱮᱫ ᱦᱚᱸ ᱵᱟᱝᱟ᱾ ᱪᱮᱫ ᱦᱚᱸ ᱵᱟᱝᱟ᱾ ᱦᱮᱸ? ᱨᱚᱯᱚᱲ ᱠᱟᱱᱟᱞᱤᱧ, ᱟᱹᱵᱤᱱ ᱡᱚᱢ ᱵᱤᱱ᱾ ᱦᱮᱸ, ᱟᱨ ᱢᱤᱫᱴᱤᱡ ᱥᱤᱢ ᱛᱤᱥ ᱞᱤᱧ ᱟᱹᱜᱩᱣᱟᱢᱟ᱾ ᱦᱳᱭ᱾ ᱟᱪᱪᱷᱟ, ᱟᱪᱪᱷᱟ᱾ ᱟᱨᱦᱚᱸ ᱢᱟᱞ ᱵᱟ, ᱢᱟᱞ, ᱢᱟᱞ᱾ ᱦᱳᱭ, ᱦᱳᱭ, ᱢᱟᱞ᱾ ᱱᱩᱠᱩ ᱫᱚ ᱤᱧ ᱫᱚ ᱢᱟᱞᱤᱧ ᱢᱮᱛᱟ ᱠᱚᱣᱟ᱾ ᱦᱮᱸ, ᱜᱟᱯᱟ, ᱜᱟᱯᱟ᱾ ᱦᱳᱭ᱾ ᱱᱚᱣᱟ ᱜᱮ ᱫᱤᱱ ᱦᱤᱞᱳᱜᱟᱜ ᱰᱤᱭᱩᱴᱤ ᱫᱚ, ᱵᱩᱡᱷᱟᱹᱣ? ᱟᱪᱪᱷᱟ, ᱜᱚᱢᱠᱮ᱾ ᱱᱚᱣᱟ ᱜᱮ ᱰᱤᱭᱩᱴᱤ ᱫᱚ᱾ ᱦᱳᱭ ᱜᱚᱢᱠᱮ, ᱚᱱᱟ ᱜᱮᱞᱤᱧ ᱵᱩᱡᱷᱟᱹᱣᱟᱭ ᱠᱟᱱᱟ ᱪᱷᱟᱭᱞᱤ᱾ ᱦᱳᱭ᱾ ᱰᱤᱭᱩᱴᱤ ᱫᱚ ᱱᱚᱣᱟ ᱜᱮ᱾ ᱦᱳᱭ, ᱜᱚᱢᱠᱮ᱾ ᱟᱪᱪᱷᱟ, ᱦᱮᱸ᱾ ᱦᱮᱸ, ᱦᱮᱸ, ᱜᱚᱢᱠᱮ᱾ ᱱᱟᱥᱮᱱᱟᱜ ᱞᱟᱡ ᱠᱷᱟᱨᱟᱯ ᱟᱠᱟᱱ ᱛᱤᱧᱟ, ᱦᱮᱸ? ᱟᱪᱪᱷᱟ᱾ ᱚᱱᱛᱮ ᱠᱷᱚᱱᱤᱧ ᱦᱤᱡᱩᱜ ᱠᱟᱱᱟ, ᱦᱮᱸ? ᱦᱮᱸ᱾ ᱱᱚᱣᱟ ᱫᱚ ᱱᱚᱰᱮᱧ ᱵᱟᱹᱜᱤ ᱦᱚᱴᱚᱣᱟᱜ ᱠᱟᱱᱟ, ᱦᱳᱭ? ᱦᱮᱸ, ᱜᱚᱢᱠᱮ, ᱚᱱᱠᱟ ᱜᱮ ᱫᱚᱦᱚ᱾ ᱦᱩᱭᱱᱟ, ᱦᱮᱸ? ᱦᱮᱸ᱾ ᱴᱷᱤᱠ ᱜᱮᱭᱟ᱾ ᱚᱱᱠᱟ ᱜᱮ ᱛᱟᱦᱮᱱ᱾ ᱴᱷᱤᱠ ᱢᱮᱱᱟᱜᱼᱟ, ᱜᱚᱢᱠᱮ᱾ ᱠᱚᱭᱞᱤ? ᱜᱚᱢᱠᱮ, ᱡᱚᱦᱟᱨ ᱜᱮ, ᱜᱚᱢᱠᱮ, ᱡᱚᱦᱟᱨ ᱜᱮ᱾ ᱠᱚᱭᱞᱤ? ᱜᱚᱢᱠᱮ? ᱚᱠᱟᱭᱮᱱᱟ ᱱᱚᱣᱟ ᱮᱠᱷᱮᱱ ᱴᱷᱚᱲᱮᱝ ᱛᱮᱫ ᱫᱚ? ᱮ ᱜᱚᱢᱠᱮ, ᱪᱮᱫ ᱞᱤᱧ ᱢᱮᱱᱟ, ᱟᱹᱵᱤᱱ ᱢᱟ ᱦᱚᱨᱦᱚ ᱵᱤᱱ ᱵᱷᱮᱡᱟ ᱠᱮᱫ ᱞᱤᱧᱟ᱾ ᱦᱮᱸ᱾ ᱢᱤᱫᱴᱤᱡ ᱥᱮᱛᱟ ᱦᱮᱡ ᱮᱱᱟ, ᱟᱪᱪᱷᱟ᱾ ᱦᱟᱹᱢᱵᱩᱲ ᱤᱫᱤ ᱠᱮᱜᱼᱟᱭ ᱢᱤᱫ ᱫᱷᱟᱨᱮ᱾ ᱥᱮᱛᱟ? ᱟᱨ ᱵᱟ ᱪᱮᱛᱟ? ᱥᱮᱛᱟᱭ ᱦᱟᱹᱢᱵᱩᱲ ᱤᱫᱤ ᱠᱮᱜᱼᱟ? ᱦᱳᱭ ᱜᱚᱢᱠᱮ, ᱱᱚᱣᱟ ᱡᱟᱭᱜᱟ ᱦᱚᱸᱠᱚ ᱦᱤᱡᱩᱜ ᱠᱟᱱᱟ ᱜᱚᱢᱠᱮ, ᱟᱹᱵᱤᱱ ᱵᱟᱹᱵᱤᱱ ᱵᱟᱲᱟᱭ ᱜᱚᱫ ᱟᱠᱟᱫᱼᱟ᱾ ᱟᱫᱚ ᱟᱹᱵᱤᱱ ᱫᱚ ᱪᱮᱫ ᱱᱚᱰᱮ ᱵᱤᱱ ᱫᱩᱫᱽᱲᱩᱢᱮᱫ ᱛᱟᱦᱮᱸᱫ? ᱠᱟᱹᱴᱤᱡ ᱢᱮᱫ ᱠᱟᱹᱡ ᱞᱟᱴᱷᱟ ᱧᱚᱜ ᱞᱮᱱ ᱛᱟᱹᱞᱤᱧᱟ᱾ ᱦᱳᱭ ᱜᱚᱢᱠᱮ, ᱦᱳᱭ᱾ ᱪᱟᱵᱟ ᱠᱮᱜᱼᱟ ᱵᱤᱱ, ᱪᱟᱵᱟ ᱠᱮᱜᱼᱟ ᱵᱤᱱ, ᱡᱷᱚᱛᱚ ᱠᱟᱹᱢᱤ ᱵᱤᱱ ᱵᱚᱨᱵᱟᱫ ᱠᱮᱜᱼᱟ᱾ ᱱᱚᱣᱟ ᱫᱚ ᱪᱟᱵᱟ ᱩᱛᱟᱹᱨ ᱮᱱᱟ ᱜᱚᱢᱠᱮ᱾ ᱵᱚᱨᱵᱟᱫ ᱠᱮᱜᱼᱟ ᱵᱤᱱ᱾ ᱦᱟᱯᱮ, ᱱᱚᱣᱟ ᱫᱚ ᱫᱚᱦᱚᱭ ᱢᱮ᱾ ᱵᱚᱨᱵᱟᱫ ᱠᱮᱜᱼᱟ ᱵᱤᱱ᱾ ᱪᱟᱞᱟᱜ ᱵᱤᱱ ᱫᱚ, ᱛᱮᱦᱮᱧ ᱫᱚ ᱪᱷᱩᱴᱤᱭᱮᱱᱟ, ᱪᱷᱩᱴᱤᱭᱮᱱᱟ᱾ ᱦᱩᱭᱱᱟ᱾ ᱜᱟᱯᱟ ᱴᱷᱤᱠ ᱴᱟᱭᱤᱢ ᱨᱮ ᱰᱤᱭᱩᱴᱤ ᱵᱤᱱ ᱦᱤᱡᱩᱜᱼᱟ᱾ ᱫᱩ, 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 ᱫᱩ᱾ ᱥᱮᱛᱟ ᱟᱹᱭᱴᱷᱟᱹ ᱠᱚᱫᱚ ᱵᱤᱱ ᱡᱚᱢᱟ ᱥᱮ ᱵᱟᱝᱟ? ᱵᱟᱝᱠᱷᱟᱱ ᱫᱚ ᱥᱮᱛᱟ ᱟᱹᱭᱴᱷᱟᱹ? ᱚᱱᱛᱮ ᱨᱮᱞᱤᱧ ᱮᱢᱟ ᱠᱚᱣᱟ᱾ ᱴᱷᱤᱠ ᱜᱮᱭᱟ, ᱴᱷᱤᱠ ᱜᱮᱭᱟ, ᱪᱟᱯᱟᱫ ᱜᱤᱰᱤ ᱦᱚᱴᱚ ᱠᱟᱜ ᱵᱤᱱ᱾ ᱦᱳᱭ᱾ ᱪᱟᱯᱟᱫ ᱜᱤᱰᱤ ᱦᱚᱴᱚ ᱠᱟᱜ ᱵᱤᱱ᱾ ᱫᱩ, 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 ᱥᱮᱱᱚᱜ ᱵᱤᱱ᱾ ᱥᱮᱱᱚᱜ ᱵᱤᱱ ᱞᱚᱜᱚᱱ, ᱥᱮᱱᱚᱜ ᱵᱤᱱ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ᱾ ᱡᱷᱚᱛᱚ ᱠᱟᱹᱢᱤ ᱵᱚᱨᱵᱟᱫ ᱪᱟᱵᱟᱭᱮᱱᱟ᱾ ᱪᱮᱫ ᱤᱧ ᱞᱟᱹᱭᱟ? ᱢᱟᱱᱮᱧ ᱵᱟᱹᱜᱤ ᱦᱚᱴᱚᱣᱟᱜ ᱛᱟᱦᱮᱸᱜᱼᱟ ᱢᱤᱫ ᱰᱚᱸᱰᱮᱠ, ᱤᱱᱟᱹ ᱠᱷᱟᱱ ᱜᱮ ᱥᱮᱛᱟ ᱠᱤᱱ ᱡᱚᱢ ᱦᱚᱪᱚ ᱠᱮᱫᱮᱭᱟ᱾ ᱢᱚᱱᱮ ᱵᱟᱝ ᱥᱟᱱᱛᱤ ᱞᱮᱱᱟ, ᱢᱚᱱᱮ ᱵᱟᱝ ᱥᱟᱱᱛᱤ ᱞᱮᱱᱟ᱾ ᱥᱮᱛᱟᱭ ᱡᱚᱢ ᱠᱮᱜᱼᱟᱭ ᱡᱤᱞ, ᱤᱧᱤᱧ ᱮᱢ ᱠᱮᱜᱼᱟ ᱵᱤᱞ᱾ ᱠᱷᱟᱨᱟᱯᱮ ᱵᱩᱡᱷᱟᱹᱣᱮᱜᱼᱟᱭ ᱱᱚᱣᱟ ᱫᱤᱞ᱾ ᱦᱳᱴᱮᱞ ᱥᱮᱱ ᱠᱟᱛᱮᱧ ᱡᱚᱢ ᱜᱮᱭᱟ ᱰᱚᱵᱚᱞ ᱢᱤᱞ, ᱰᱚᱵᱚᱞ ᱢᱤᱞ, ᱰᱚᱵᱚᱞ ᱢᱤᱞ᱾